ᱥᱟᱱᱟᱢ ᱠᱚᱜᱮ ᱥᱟᱹᱜᱩᱱ ᱡᱚᱦᱟᱨ᱾ ᱟᱨᱦᱚᱸ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱫᱚ ᱟᱵᱚ ᱢᱟᱨᱮ ᱦᱟᱯᱲᱟᱢ ᱠᱚᱣᱟᱜ ᱠᱟᱛᱷᱟ ᱤᱫᱤ ᱠᱟᱛᱮ ᱵᱚᱱ ᱵᱟᱰᱟᱭ ᱡᱚᱝᱟ᱾ ᱢᱮᱱᱫᱚ ᱚᱠᱟ ᱨᱮᱠᱚ ᱡᱟᱱᱟᱢ ᱞᱮᱱᱟ, ᱚᱠᱟ ᱨᱮᱠᱚ ᱦᱟᱨᱟ ᱵᱩᱨᱩ ᱞᱮᱱᱟ, ᱚᱠᱟ ᱨᱮᱠᱚ ᱡᱟᱹᱛ ᱞᱮᱱᱟ, ᱪᱟᱹᱭ ᱫᱩᱣᱟᱹᱨ ᱟᱨ ᱪᱟᱢᱯᱟ ᱫᱩᱣᱟᱹᱨ ᱟᱨ ᱥᱟᱶᱛᱮ ᱪᱮᱫ ᱪᱮᱫ ᱜᱟᱲ ᱠᱚ ᱢᱮᱱᱟᱜ ᱟᱠᱟᱫᱟ, ᱚᱱᱟ ᱠᱚᱵᱚᱱ ᱵᱟᱰᱟᱭ ᱡᱚᱝᱟ᱾ ᱫᱮᱞᱟ ᱛᱚᱵᱮ ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱵᱷᱤᱰᱤᱭᱳ ᱵᱚᱱ ᱮᱛᱚᱦᱚᱵ ᱞᱮᱜᱮ᱾ ᱢᱟᱨᱮ ᱦᱟᱯᱲᱟᱢ ᱠᱚᱣᱟᱜ ᱠᱟᱛᱷᱟ᱾ ᱱᱚᱣᱟ ᱠᱟᱛᱷᱟ ᱜᱮ ᱦᱤᱱᱫᱤ ᱛᱮᱭᱟᱜ ᱢᱮᱱᱮᱛ ᱫᱚ ᱦᱩᱭᱩᱜ ᱠᱟᱱᱟ ᱯᱳᱣᱨᱟᱱᱤᱠ ᱠᱟᱛᱷᱟ ᱟᱨ ᱤᱝᱨᱟᱡᱤ ᱛᱮᱫᱚ ᱯᱷᱳᱠᱴᱮᱞ ᱟᱨ ᱥᱟᱱᱛᱟᱞᱤ ᱛᱮᱫᱚ ᱥᱮᱫᱟᱭ ᱢᱟᱨᱮ ᱦᱟᱯᱲᱟᱢ ᱠᱚᱨᱮᱱᱟᱜ ᱠᱟᱛᱷᱟ᱾ ᱥᱮᱫᱟᱭ ᱢᱟᱨᱮ ᱦᱟᱯᱲᱟᱢ ᱠᱚᱠᱚ ᱨᱚᱲ ᱟᱹᱜᱩ ᱟᱠᱟᱫᱟ ᱵᱟᱝᱢᱟ ᱦᱚᱲ ᱦᱚᱯᱚᱱᱟᱜ ᱡᱟᱱᱟᱢ ᱫᱚ ᱡᱟᱞᱟᱯᱩᱨᱤ ᱨᱮᱜᱮ ᱦᱩᱭ ᱞᱮᱱ ᱛᱟᱦᱮᱸ ᱠᱟᱱᱟ᱾ ᱚᱱᱟᱛᱮ ᱥᱮᱨᱮᱧ ᱦᱚᱸ ᱢᱮᱱᱟᱜ ᱟᱠᱟᱫᱟ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ, ᱠᱷᱚᱸᱡᱽ ᱠᱷᱟᱢᱟᱱ ᱨᱮᱵᱚᱱ ᱠᱷᱚᱸᱡᱽ ᱞᱮᱱᱟ ᱟᱨ ᱦᱟᱨᱟᱛᱟ ᱵᱩᱨᱩ ᱨᱮᱵᱚᱱ ᱦᱟᱨᱟ ᱞᱮᱱᱟ, ᱥᱟᱥᱟᱝ ᱵᱮᱰᱟ ᱨᱮᱵᱚᱱ ᱡᱟᱹᱛ ᱮᱱᱟ ᱦᱳ᱾ ᱱᱚᱣᱟ ᱥᱮᱨᱮᱧ ᱛᱮ ᱵᱟᱰᱟᱭᱚᱜ ᱠᱟᱱᱟ, ᱢᱟᱱᱣᱟ ᱫᱚ ᱦᱤᱦᱤᱲᱤ ᱯᱤᱯᱤᱲᱤ ᱨᱮᱠᱚ ᱡᱟᱱᱟᱢ ᱞᱮᱱᱟ ᱟᱨ ᱠᱷᱚᱸᱡᱽ ᱠᱷᱟᱢᱟᱱ ᱨᱮᱫᱚ ᱵᱚᱸᱜᱟ ᱠᱚ ᱠᱷᱚᱡᱽ ᱛᱚᱞᱟᱥ ᱠᱚ ᱦᱟᱛᱟᱣ ᱞᱮᱫᱟ᱾ ᱱᱚᱣᱟ ᱛᱟᱭᱚᱢ ᱦᱟᱨᱟᱛᱟ ᱵᱩᱨᱩ ᱫᱷᱟᱨᱮ ᱨᱮᱵᱚᱱ ᱦᱟᱨᱟ ᱞᱮᱱᱟ᱾ ᱥᱟᱥᱟᱝ ᱵᱮᱰᱟ ᱨᱮ ᱡᱟᱹᱛ ᱮᱱ ᱛᱟᱭᱚᱢ ᱢᱟᱨᱮ ᱦᱟᱯᱲᱟᱢ ᱠᱚ ᱡᱟᱨᱯᱤ ᱫᱤᱥᱚᱢ ᱛᱮᱠᱚ ᱥᱮᱱ ᱮᱱᱟ᱾ ᱚᱸᱰᱮ ᱠᱷᱚᱱ ᱦᱚᱸ ᱪᱟᱞᱟᱣ ᱪᱟᱞᱟᱣ ᱛᱮ ᱩᱥᱩᱞ ᱵᱩᱨᱩ ᱯᱟᱨᱚᱢ ᱥᱤᱧ ᱫᱩᱣᱟᱹᱨ ᱟᱨ ᱵᱟᱹᱭ ᱫᱩᱣᱟᱹᱨ ᱛᱮᱠᱚ ᱥᱮᱴᱮᱨᱮᱱᱟ᱾ ᱵᱟᱹᱭ ᱫᱩᱣᱟᱹᱨ ᱯᱟᱨᱚᱢ ᱠᱟᱛᱮ ᱟᱭᱨᱮ ᱫᱤᱥᱚᱢ ᱛᱮᱠᱚ ᱥᱮᱴᱮᱨᱮᱱᱟ᱾ ᱚᱸᱰᱮ ᱛᱟᱦᱮᱸ ᱛᱟᱦᱮᱸ ᱛᱮ ᱠᱟᱣᱮᱫ ᱫᱤᱥᱚᱢ ᱠᱚ ᱩᱪᱟᱹᱲᱮᱱᱟ᱾ ᱠᱟᱣᱮᱫ ᱫᱤᱥᱚᱢ ᱠᱷᱚᱱᱟᱜ ᱟᱨᱦᱚᱸ ᱪᱮᱫ ᱤᱭᱟᱹ ᱛᱮᱪᱚ ᱪᱟᱹᱭ ᱫᱤᱥᱚᱢ ᱛᱮᱠᱚ ᱪᱟᱞᱟᱣᱮᱱᱟ᱾ ᱚᱸᱰᱮ ᱦᱚᱸ ᱢᱟᱨᱮ ᱦᱟᱯᱲᱟᱢ ᱛᱮᱠᱚ ᱟᱹᱰᱤ ᱫᱤᱱ ᱠᱚ ᱛᱟᱦᱮᱸ ᱠᱟᱱᱟ ᱟᱨ ᱟᱹᱰᱤ ᱠᱚ ᱥᱟᱸᱜᱮ ᱤᱫᱤᱭᱮᱱᱟ᱾ ᱚᱸᱰᱮ ᱦᱚᱸ ᱵᱟᱠᱚ ᱛᱟᱦᱮᱸ ᱫᱟᱲᱮᱭᱟᱫᱟ᱾ ᱚᱱᱟᱛᱮ ᱮᱭᱟᱭ ᱱᱟᱹᱭ ᱯᱟᱨᱚᱢ ᱪᱟᱢᱯᱟ ᱫᱤᱥᱚᱢ ᱛᱮᱠᱚ ᱧᱤᱨ ᱥᱮᱱ ᱮᱱᱟ᱾ ᱟᱨ ᱪᱟᱢᱯᱟ ᱫᱩᱣᱟᱹᱨ ᱨᱮᱫᱚ ᱵᱟᱨᱭᱟ ᱫᱩᱣᱟᱹᱨ ᱛᱟᱦᱮᱸ ᱠᱟᱱᱟ, ᱢᱤᱫ ᱫᱚ ᱪᱟᱹᱭ ᱫᱩᱣᱟᱹᱨ ᱟᱨ ᱢᱤᱫ ᱫᱚ ᱪᱟᱢᱯᱟ ᱫᱩᱣᱟᱹᱨ᱾ ᱪᱟᱢᱯᱟ ᱫᱩᱣᱟᱹᱨ ᱨᱮᱫᱚ ᱟᱹᱰᱤ ᱨᱚᱠᱚᱢ ᱜᱟᱲ ᱠᱚ ᱵᱮᱨᱮᱫ ᱞᱮᱫᱟ, ᱡᱮᱞᱮᱠᱟ ᱦᱟᱸᱥᱫᱟ ᱠᱚᱣᱟᱜ ᱫᱚ ᱠᱩᱴᱟᱹᱢᱯᱩᱨᱤ ᱜᱟᱲ, ᱢᱩᱨᱢᱩ ᱠᱚᱣᱟᱜ ᱫᱚ ᱪᱟᱢᱯᱟ ᱜᱟᱲ, ᱢᱟᱱᱰᱤ ᱠᱚᱣᱟᱜ ᱫᱚ ᱵᱟᱫᱚᱞᱤ ᱜᱟᱲ, ᱠᱤᱥᱠᱩ ᱠᱚᱣᱟᱜ ᱫᱚ ᱠᱚᱭᱮᱸᱰᱟ ᱜᱟᱲ, ᱦᱮᱢᱵᱨᱚᱢ ᱠᱚᱣᱟᱜ ᱫᱚ ᱠᱷᱟᱭᱨᱤ ᱜᱟᱲ, ᱴᱩᱰᱩ ᱠᱚᱣᱟᱜ ᱫᱚ ᱥᱤᱢ ᱜᱟᱲ, ᱥᱚᱨᱮᱱ ᱠᱚᱣᱟᱜ ᱫᱚ ᱪᱟᱹᱭ ᱜᱟᱲ, ᱵᱟᱥᱠᱮ ᱠᱚᱣᱟᱜ ᱫᱚ ᱦᱟᱨᱞᱟᱭᱚᱝ ᱜᱟᱲ, ᱵᱮᱥᱨᱟ ᱠᱚᱣᱟᱜ ᱫᱚ ᱥᱟᱹᱞ ᱜᱟᱲ, ᱯᱟᱹᱣᱨᱤᱭᱟᱹ ᱠᱚᱣᱟᱜ ᱫᱚ ᱵᱟᱢᱟᱜᱟᱲ, ᱪᱚᱬᱮ ᱠᱚᱣᱟᱜ ᱫᱚ ᱠᱚᱭᱮᱸᱰᱟ ᱜᱟᱲ, ᱵᱤᱫᱤᱭᱟᱹ ᱠᱚᱣᱟᱜ ᱫᱚ ᱦᱚᱞᱚᱝ ᱜᱟᱰᱟ ᱜᱟᱲ, ᱱᱚᱝᱠᱟ ᱠᱚ ᱵᱮᱱᱟᱣ ᱞᱮᱫ ᱛᱟᱦᱮᱸ ᱠᱟᱱᱟ᱾ ᱪᱟᱢᱯᱟ ᱜᱟᱲ ᱨᱮᱫᱚ ᱡᱟᱦᱮᱨ ᱟᱭᱳ, ᱞᱤᱴᱟᱹ ᱜᱚᱰᱮᱛ, ᱢᱚᱬᱮ ᱠᱚ ᱛᱩᱨᱩᱭ ᱠᱚ ᱠᱩᱞᱦᱤ ᱢᱩᱪᱟᱹᱫ ᱨᱮ ᱡᱟᱦᱮᱨ ᱜᱟᱲ ᱵᱮᱱᱟᱣ ᱠᱟᱛᱮ ᱠᱚ ᱛᱷᱟᱯᱚᱱ ᱠᱮᱫ ᱠᱚᱣᱟ᱾ ᱟᱨ ᱥᱤᱧ ᱵᱚᱸᱜᱟ ᱫᱚ 5 ᱥᱮᱨᱢᱟ ᱪᱷᱟᱰᱟ ᱪᱷᱟᱰᱟ ᱨᱮᱠᱚ ᱵᱚᱸᱜᱟ ᱟᱫᱮᱭᱟ᱾ ᱩᱱ ᱡᱚᱦᱚᱜ ᱫᱚ ᱚᱠᱚᱭᱟᱜ ᱡᱟᱸᱜᱟ ᱞᱟᱛᱟᱨ ᱨᱮᱦᱚᱸ ᱵᱟᱠᱚ ᱛᱟᱦᱮᱸ ᱠᱟᱱᱟ᱾ ᱢᱟᱨᱮ ᱦᱟᱯᱲᱟᱢ ᱠᱚ ᱯᱟᱹᱨᱤᱥ ᱡᱟᱹᱱᱤ ᱠᱟᱹᱢᱤ ᱦᱚᱸᱠᱚ ᱦᱟᱹᱴᱤᱧ ᱞᱮᱫᱟ᱾ ᱡᱮᱞᱮᱠᱟ, ᱦᱟᱸᱥᱫᱟ ᱠᱚᱫᱚ ᱯᱩᱨᱩᱫᱷᱩᱞ, ᱠᱤᱥᱠᱩ ᱠᱚᱫᱚ ᱨᱟᱯᱟᱡᱽ, ᱢᱩᱨᱢᱩ ᱠᱚᱫᱚ ᱴᱷᱟᱹᱠᱩᱨ, ᱢᱟᱱᱰᱤ ᱠᱚᱫᱚ ᱠᱤᱥᱟᱹᱬ, ᱴᱩᱰᱩ ᱠᱚᱫᱚ ᱨᱩᱥᱤᱠᱟ, ᱵᱟᱥᱠᱮ ᱠᱚᱫᱚ ᱵᱮᱯᱟᱨᱤ, ᱵᱮᱥᱨᱟ ᱠᱚᱫᱚ ᱵᱟᱭᱟᱨ, ᱥᱚᱨᱮᱱ ᱠᱚᱫᱚ ᱥᱤᱯᱟᱹᱦᱤ, ᱦᱮᱢᱵᱨᱚᱢ ᱠᱚᱫᱚ ᱫᱮᱣᱟᱱ, ᱵᱤᱫᱤᱭᱟᱹ ᱠᱚᱫᱚ ᱥᱤᱠᱟᱹᱨᱤᱭᱟᱹ, ᱯᱟᱹᱣᱨᱤᱭᱟᱹ ᱠᱚᱫᱚ ᱛᱟᱹᱛᱤ ᱦᱚᱲ ᱟᱨ ᱪᱚᱬᱮ ᱠᱚᱫᱚ ᱢᱟᱦᱨᱟ ᱦᱚᱲ ᱠᱚ ᱛᱟᱦᱮᱸ ᱠᱟᱱᱟ᱾ ᱩᱱ ᱡᱚᱦᱚᱜ ᱢᱟᱨᱮ ᱦᱟᱯᱲᱟᱢ ᱠᱚ ᱜᱚᱡ ᱦᱚᱲ ᱫᱚ ᱵᱟᱠᱚ ᱨᱟᱯᱟᱜᱮᱫ ᱠᱚ ᱛᱟᱦᱮᱸ ᱠᱟᱱᱟ, ᱰᱷᱚᱰᱟ ᱞᱟ ᱠᱟᱛᱮ ᱠᱚ ᱛᱚᱯᱟᱭᱮᱫ ᱠᱚ ᱛᱟᱦᱮᱸ ᱠᱟᱱᱟ᱾ ᱵᱟᱯᱞᱟ ᱨᱮᱦᱚᱸ ᱥᱤᱸᱫᱩᱨ ᱫᱚ ᱵᱟᱠᱚ ᱥᱤᱸᱫᱩᱨ ᱟᱠᱚ ᱠᱟᱱ ᱛᱟᱦᱮᱸ ᱠᱟᱱᱟ ᱟᱨ ᱦᱚᱨᱤᱵᱚᱞ ᱦᱚᱸ ᱵᱟᱠᱚ ᱢᱮᱱᱮᱫ ᱛᱟᱦᱮᱸ ᱠᱟᱱᱟ᱾ ᱡᱟᱦᱟᱸ ᱵᱤᱨ ᱠᱚ ᱢᱟᱜ ᱴᱟᱺᱰᱤᱭᱟ, ᱚᱱᱟ ᱫᱚ ᱫᱤᱠᱩ ᱠᱚ ᱨᱮᱡ ᱠᱚ ᱛᱟᱦᱮᱸ ᱠᱟᱱᱟ᱾ ᱚᱱᱟᱛᱮ ᱫᱤᱠᱩ ᱥᱟᱞᱟᱜ ᱟᱹᱰᱤ ᱞᱟᱹᱲᱦᱟᱹᱭ ᱦᱩᱭ ᱞᱮᱱ ᱛᱟᱠᱚᱣᱟ᱾ ᱥᱤᱢᱟᱹ ᱫᱚ ᱛᱟᱦᱮᱸ ᱠᱟᱱᱟ ᱜᱟᱝ ᱱᱟᱹᱭ᱾ ᱦᱟᱱᱟ ᱯᱟᱨᱚᱢ ᱫᱷᱟᱹᱵᱤᱡ ᱟᱹᱭᱫᱟᱹᱨ ᱛᱟᱦᱮᱸ ᱠᱟᱱᱟ, ᱚᱱᱟ ᱜᱮᱠᱚ ᱥᱮᱨᱮᱧᱟ, ᱜᱟᱝ ᱱᱟᱹᱭ ᱦᱚᱸ ᱯᱮᱨᱮᱡ ᱮᱱ, ᱥᱩᱲᱟᱹ ᱱᱟᱹᱭ ᱫᱚ ᱥᱩᱲᱟᱹᱝ ᱮᱱ, ᱫᱩᱡᱟ ᱢᱮᱨᱩ ᱨᱩᱣᱟᱹᱲ ᱢᱮ, ᱜᱟᱛᱤᱧ ᱨᱮᱜᱮ ᱥᱟᱛᱟᱦᱮᱫ ᱤᱧᱟ᱾ ᱩᱱ ᱚᱠᱛᱚ ᱫᱚ ᱢᱩᱰᱟᱹ ᱠᱚ, ᱵᱤᱨ ᱦᱚᱲ ᱠᱚ, ᱢᱟᱦᱞᱮ ᱠᱚ, ᱞᱟᱲᱠᱟ ᱠᱚ, ᱠᱷᱟᱲᱭᱟ ᱠᱚ ᱟᱨ ᱮᱢᱟᱱ ᱠᱚ ᱠᱷᱮᱨᱣᱟᱞ ᱢᱮᱱᱛᱮ ᱞᱮ ᱞᱮᱠᱷᱟᱜ ᱠᱟᱱ ᱛᱟᱦᱮᱸ ᱠᱟᱱᱟ᱾ ᱡᱚᱠᱷᱚᱱ ᱵᱤᱨ ᱦᱚᱲ ᱦᱟᱹᱬᱩ ᱠᱚ ᱡᱚᱢ ᱠᱮᱫ ᱠᱚ ᱠᱷᱟᱱ ᱵᱤᱞᱴᱟᱦᱟ ᱮᱱᱟ ᱠᱚ ᱟᱨ ᱢᱩᱰᱟᱹ ᱠᱚᱫᱚ ᱠᱚ ᱵᱷᱮᱜᱟᱨ ᱮᱱᱟ᱾ ᱠᱩᱬᱵᱤ ᱟᱨ ᱢᱟᱦᱞᱮ ᱠᱚᱫᱚ ᱫᱤᱱ ᱫᱤᱱ ᱛᱮᱠᱚ ᱫᱤᱠᱩ ᱢᱟᱪᱷᱟ ᱤᱫᱤᱭᱮᱱᱟ᱾ ᱢᱟᱨᱮ ᱫᱤᱥᱚᱢ ᱨᱮ ᱵᱟᱹᱭᱨᱤ ᱥᱟᱞᱟᱜ ᱥᱤᱢᱟᱹ ᱞᱟᱹᱜᱤᱫ ᱠᱚ ᱛᱩᱯᱩᱫ ᱮᱱᱟ ᱟᱨ ᱢᱟᱫᱷᱳ ᱥᱤᱝ ᱤᱛᱩᱫ ᱵᱚᱛᱚᱨ ᱛᱮ ᱪᱟᱢᱯᱟᱜᱟᱲ ᱠᱚ ᱫᱟᱹᱲ ᱵᱟᱹᱜᱤ ᱟᱫᱟ ᱟᱨ ᱠᱚ ᱪᱷᱤᱛᱤ ᱵᱤᱛᱤᱭᱮᱱᱟ᱾ ᱥᱚᱱᱟ ᱡᱩᱜᱽ ᱛᱟᱦᱮᱸ ᱠᱟᱱ ᱛᱟᱠᱚᱣᱟ, ᱚᱱᱟᱛᱮ ᱥᱮᱨᱮᱧ ᱦᱚᱸᱠᱚ ᱜᱟᱜ ᱟᱠᱟᱫᱟ, ᱡᱮᱞᱮᱠᱟ, ᱪᱟᱹᱭ ᱪᱟᱢᱯᱟ ᱜᱟᱲ ᱞᱤᱞᱤ ᱵᱤᱪᱷᱤ, ᱵᱟᱫᱚᱞᱤ ᱠᱚᱭᱮᱸᱰᱟ ᱞᱤᱠᱷᱚᱱ ᱜᱚᱲᱦᱚᱱ, ᱫᱟᱭᱟ ᱜᱮ ᱪᱟᱢᱯᱟ ᱵᱟᱫᱚᱞᱤ ᱠᱚᱭᱮᱸᱰᱟ, ᱫᱟᱭᱟ ᱜᱮ ᱜᱟᱲ ᱵᱚᱱ ᱵᱟᱹᱜᱤᱭᱟᱜ ᱫᱚ, ᱪᱟᱢᱯᱟ ᱜᱟᱲ ᱠᱷᱚᱱ ᱛᱚᱲᱮ ᱯᱩᱠᱷᱩᱨᱤ ᱵᱟᱦᱟ ᱵᱟᱫᱮᱞᱟ ᱛᱮᱠᱚ ᱧᱤᱨ ᱪᱟᱞᱟᱣ ᱮᱱᱟ᱾ ᱚᱸᱰᱮ ᱦᱚᱸ ᱫᱤᱠᱩ ᱠᱚ ᱯᱟᱸᱡᱟ ᱠᱮᱫ ᱠᱚᱣᱟ᱾ ᱟᱫᱚ ᱫᱤᱥᱚᱢ ᱦᱚᱲ ᱠᱚ ᱡᱟᱨᱣᱟ ᱮᱱᱟ᱾ ᱟᱪᱟᱨ ᱵᱤᱪᱟᱹᱨ ᱠᱮᱫᱟ ᱠᱚ, ᱵᱟᱝᱢᱟ ᱛᱮᱦᱮᱧ ᱠᱷᱚᱱ ᱫᱚ ᱜᱩᱡᱩᱜ ᱦᱤᱞᱚᱜ, ᱪᱷᱟᱹᱴᱭᱟᱹᱨ ᱦᱤᱞᱚᱜ, ᱪᱷᱩᱛ ᱦᱤᱞᱚᱜ, ᱵᱟᱯᱞᱟ ᱦᱤᱞᱚᱜ, ᱚᱱᱟ ᱞᱟᱹᱭ ᱞᱟᱠᱪᱟᱨ ᱟᱹᱨᱤᱪᱟᱹᱞᱤ ᱠᱚᱜᱮ ᱱᱤᱛ ᱦᱚᱸ ᱢᱮᱱᱟᱜ ᱟᱠᱟᱫᱟ᱾ ᱚᱱᱟ ᱛᱟᱭᱚᱢ ᱢᱟᱱᱣᱟ ᱠᱚ ᱥᱟᱸᱜᱮ ᱤᱫᱤᱭᱮᱱ ᱠᱷᱟᱱ ᱛᱚᱲᱮ ᱯᱩᱠᱷᱩᱨᱤ ᱵᱟᱦᱟ ᱵᱟᱫᱮᱞᱟ ᱛᱟᱞᱟ ᱛᱟᱞᱟᱛᱮ ᱪᱟᱞᱟᱣ ᱪᱟᱞᱟᱣ ᱛᱮ ᱵᱟᱹᱨᱤ ᱵᱟᱰᱣᱟ ᱵᱤᱨ ᱠᱚ ᱧᱟᱢ ᱠᱮᱫᱟ᱾ ᱚᱰᱚᱠ ᱡᱟᱨᱣᱟ ᱮᱱᱟ ᱠᱚ ᱡᱚᱛᱯᱩᱨ ᱴᱟᱺᱰᱤ ᱛᱮ᱾ ᱚᱸᱰᱮ ᱠᱷᱚᱱ ᱠᱷᱟᱥᱯᱟᱞ ᱵᱮᱞᱟᱝᱡᱟᱝ ᱛᱮᱠᱚ ᱪᱟᱞᱟᱣ ᱮᱱᱟ᱾ ᱚᱸᱰᱮ ᱠᱷᱚᱱ ᱚᱠᱚᱭ ᱠᱚᱫᱚ ᱥᱤᱨ ᱫᱤᱥᱚᱢ ᱛᱮ, ᱚᱠᱚᱭ ᱫᱚ ᱥᱤᱠᱟᱹᱨ ᱫᱤᱥᱚᱢ ᱛᱮ, ᱟᱨ ᱚᱠᱚᱭ ᱫᱚ ᱱᱟᱜᱽᱯᱩᱨ ᱛᱮᱠᱚ ᱪᱟᱞᱟᱣ ᱮᱱᱟ᱾ ᱟᱞᱮᱭᱟᱜ ᱠᱷᱮᱨᱣᱟᱞ ᱧᱩᱛᱩᱢ ᱫᱚ ᱟᱫ ᱮᱱ ᱛᱟᱞᱮᱭᱟ᱾ ᱟᱫᱚᱢ ᱦᱚᱲ ᱠᱚ ᱢᱮᱱᱟ, ᱥᱤᱠᱟᱹᱨ ᱫᱤᱥᱚᱢ ᱯᱟᱨᱚᱢ ᱥᱟᱶᱛ ᱫᱤᱥᱚᱢ ᱨᱮ ᱰᱷᱮᱨ ᱫᱤᱱ ᱞᱮ ᱛᱟᱦᱮᱸ ᱠᱟᱱᱛᱮ ᱥᱟᱱᱛᱟᱲ ᱠᱚ ᱧᱩᱛᱩᱢ ᱠᱮᱫ ᱞᱮᱭᱟ, ᱵᱟᱝᱠᱷᱟᱱ ᱟᱞᱮ ᱫᱚ ᱠᱷᱟᱹᱴᱤ ᱠᱷᱮᱨᱣᱟᱞ ᱠᱟᱱᱟᱞᱮ᱾ ᱢᱟ ᱮᱱᱠᱷᱟᱱ ᱫᱚ ᱥᱟᱱᱟᱢ ᱠᱚᱜᱮ ᱡᱚᱦᱟᱨ᱾